ᱠᱚᱨᱚᱱᱴᱟᱭᱤᱱ ᱥᱮᱱᱴᱟᱨ ᱨᱮ ᱧᱮᱞ ᱧᱟᱢ ᱟᱠᱟᱱᱟ ᱦᱟᱦᱟᱲᱟᱜ ᱟᱱᱟᱜ ᱜᱷᱚᱴᱚᱱ᱾ ᱟᱵᱚᱨᱮᱱ ᱢᱮᱱᱟᱜ ᱟᱠᱟᱫ ᱠᱚ ᱱᱟᱞᱦᱟ ᱟᱹᱥᱩᱞᱚᱜ ᱢᱚᱡᱽᱫᱩᱨ ᱠᱚ ᱥᱟᱺᱜᱤᱧ ᱵᱟᱡᱟᱨ ᱨᱮ ᱛᱤᱱᱟᱹᱜ ᱨᱮᱸᱜᱮᱡ ᱛᱮᱛᱟᱝ ᱦᱟᱨᱠᱮᱛ ᱠᱚ ᱛᱟᱦᱮᱸ ᱠᱟᱱᱟ᱾ ᱱᱚᱛᱮ ᱟᱨᱦᱚᱸ ᱠᱳᱢᱯᱟᱱᱤᱭᱟᱜ ᱥᱟᱥᱮᱛ ᱦᱚᱨᱛᱮ ᱚᱠᱚᱭ ᱫᱚ ᱛᱟᱲᱟᱢ ᱛᱮ, ᱚᱠᱚᱭ ᱫᱚ ᱨᱮᱸᱜᱮᱡ ᱛᱮ ᱡᱤᱞᱟᱹᱛ ᱡᱟᱯᱟᱜ ᱦᱮᱡ ᱥᱮᱴᱮᱨ ᱮᱱᱟ ᱠᱚ ᱡᱟᱱᱟᱢ ᱫᱤᱥᱚᱢ ᱠᱚᱨᱚᱱᱴᱟᱭᱤᱱ ᱥᱮᱱᱴᱟᱨ ᱛᱮ᱾ ᱢᱮᱱᱠᱷᱟᱱ ᱱᱩᱠᱩ ᱵᱟᱝ ᱠᱚ ᱵᱟᱰᱟᱭ ᱞᱮᱫ ᱛᱟᱦᱮᱱ ᱡᱟᱱᱟᱢ ᱫᱤᱥᱚᱢ ᱠᱚᱨᱚᱱᱴᱟᱭᱤᱱ ᱥᱮᱱᱴᱟᱨ ᱨᱮᱦᱚᱸ ᱡᱚᱢ ᱧᱩ ᱨᱮᱭᱟᱜ ᱟᱱᱟᱴ ᱮᱴᱠᱮᱴᱚᱬᱮ ᱧᱮᱞ ᱧᱟᱢᱚᱜᱼᱟ ᱢᱮᱱᱛᱮ᱾ ᱵᱮᱣᱨᱟ ᱠᱷᱚᱱ ᱵᱟᱰᱟᱭ ᱟᱠᱟᱱᱟ ᱵᱟᱝᱢᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱨᱮ ᱢᱮᱱᱟᱜ ᱟᱠᱟᱫ ᱡᱚᱥᱤᱯᱩᱨ ᱯᱚᱧᱪᱟᱭᱮᱛ, ᱡᱚᱥᱤᱯᱩᱨ ᱯᱚᱧᱪᱟᱭᱮᱛ ᱠᱚᱨᱚᱱᱴᱟᱭᱤᱱ ᱨᱮ ᱧᱮᱞ ᱧᱟᱢ ᱟᱠᱟᱱᱟ ᱦᱟᱦᱟᱲᱟᱜ ᱟᱱᱟᱜ ᱜᱷᱚᱴᱚᱱ᱾ ᱠᱚᱨᱚᱱᱴᱟᱭᱤᱱ ᱥᱮᱱᱴᱟᱨ ᱨᱮᱠᱚ ᱛᱟᱦᱮᱱ ᱠᱟᱱ ᱵᱟᱡᱟᱨ ᱦᱚᱲ ᱟᱠᱚᱣᱟᱜ ᱵᱷᱤᱰᱤᱭᱳ ᱛᱟᱞᱟ ᱛᱮᱠᱚ ᱞᱟᱹᱭ ᱥᱚᱫᱚᱨ ᱟᱠᱟᱫᱼᱟ ᱵᱟᱝᱢᱟ ᱠᱚᱨᱚᱱᱴᱟᱭᱤᱱ ᱥᱮᱱᱴᱟᱨ ᱨᱮ ᱫᱟᱠᱟ ᱦᱚᱸ ᱯᱩᱴᱩᱥ ᱯᱩᱴᱩᱥᱟᱜ ᱠᱚ ᱮᱢᱟᱞᱮ ᱠᱟᱱᱟ ᱟᱨ ᱱᱚᱛᱮ ᱛᱟᱵᱮᱱ ᱦᱚᱸ ᱯᱷᱩᱢᱯᱲᱟᱹ ᱯᱷᱩᱢᱯᱲᱟᱹ ᱦᱟᱜ ᱠᱚ ᱮᱢᱟᱞᱮ ᱠᱟᱱᱟ᱾ ᱳᱰᱤᱥᱟ ᱥᱚᱨᱠᱟᱨᱟᱜ ᱠᱚᱨᱚᱱᱴᱟᱭᱤᱱ ᱥᱮᱱᱴᱟᱨ ᱯᱷᱩᱰ ᱪᱟᱨᱴ ᱡᱟᱦᱟᱸ ᱵᱮᱱᱟᱣ ᱟᱠᱟᱱᱟ, ᱚᱱᱟ ᱞᱮᱠᱟᱛᱮ ᱡᱚᱢ ᱧᱩ ᱟᱞᱮ ᱵᱟᱝ ᱠᱚ ᱮᱢᱟᱞᱮ ᱠᱟᱱᱟ ᱢᱮᱱᱛᱮ ᱠᱚᱨᱚᱱᱴᱟᱭᱤᱱ ᱥᱮᱱᱴᱟᱨ ᱨᱮ ᱛᱟᱦᱮᱱ ᱠᱟᱱ ᱵᱟᱡᱟᱨ ᱦᱚᱲ ᱠᱚ ᱟᱠᱚᱣᱟᱜ ᱵᱷᱤᱰᱤᱭᱳ ᱛᱟᱞᱟ ᱛᱮᱠᱚ ᱞᱟᱹᱭ ᱥᱚᱫᱚᱨ ᱟᱠᱟᱫᱼᱟ᱾ ᱱᱚᱣᱟ ᱡᱚᱥᱯᱩᱨ ᱯᱚᱧᱪᱟᱭᱮᱛ ᱡᱟᱦᱟᱸ ᱠᱚᱨᱚᱱᱴᱟᱭᱤᱱ ᱵᱟᱠᱷᱨᱟ ᱞᱮ ᱦᱮᱱᱟᱜ ᱞᱮᱭᱟ, ᱟᱨ ᱱᱚᱰᱮ ᱢᱟᱱᱮ ᱢᱮᱱᱩ ᱦᱤᱥᱟᱹᱵ ᱨᱮ ᱡᱚᱢ ᱵᱟᱞᱮ ᱧᱟᱢᱮᱜᱼᱟ᱾ ᱛᱟᱨᱯᱚᱨᱮ 14 ᱫᱤᱱ ᱵᱟᱠᱷᱨᱟ ᱠᱚ ᱫᱚᱦᱚ ᱟᱠᱟᱫ ᱞᱮᱭᱟ, ᱢᱮᱱᱩ ᱦᱤᱥᱟᱹᱵ ᱨᱮ ᱡᱚᱢ ᱵᱟᱞᱮ ᱧᱟᱢ ᱠᱷᱟᱱ ᱪᱮᱫ ᱞᱮᱠᱟ ᱞᱮ ᱛᱟᱦᱮᱱᱟ? ᱚᱱᱟ ᱦᱤᱥᱟᱹᱵ ᱟᱹᱞᱤᱧ ᱱᱟᱥᱮᱱᱟᱜ ᱛᱮᱦᱮᱧ ᱢᱮᱱᱩ ᱞᱤᱧ ᱫᱮᱠᱷᱟᱣ ᱧᱚᱜ ᱟᱯᱮᱭᱟ᱾ ᱛᱮᱦᱮᱧ ᱡᱮ ᱱᱚᱜᱼᱚᱭ ᱡᱟᱦᱟᱸ ᱢᱮᱱᱩ ᱯᱮ ᱧᱮᱞᱮᱜᱼᱟ, ᱱᱚᱣᱟ ᱱᱚᱰᱮ ᱜᱮᱞᱮ ᱫᱚᱦᱚ ᱜᱤᱰᱤ ᱟᱠᱟᱫᱼᱟ᱾ ᱟᱨ ᱱᱚᱣᱟ ᱫᱚᱦᱚ ᱨᱮᱱᱟᱜ ᱠᱟᱨᱚᱱ ᱫᱚ ᱦᱩᱭᱩᱜ ᱠᱟᱱᱟ, ᱦᱮᱸ, ᱧᱮᱞ ᱧᱟᱢᱚᱜ ᱠᱟᱱ ᱜᱮᱭᱟ᱾ ᱛᱮᱦᱮᱧ ᱡᱮ ᱡᱟᱦᱟᱸ ᱱᱚᱣᱟ ᱯᱮ ᱧᱮᱞᱮᱜᱼᱟ, ᱱᱚᱣᱟ ᱢᱮᱱᱩ, ᱛᱮᱦᱮᱧ ᱢᱮᱱᱟᱜᱼᱟ ᱯᱩᱨᱤ ᱛᱚᱨᱠᱟᱨᱤ ᱟᱹᱞᱩ, ᱟᱨ ᱱᱚᱣᱟ ᱛᱟᱵᱮᱱ ᱠᱚ ᱮᱢ ᱟᱠᱟᱫ ᱞᱮᱭᱟ᱾ ᱟᱨ ᱱᱚᱣᱟ ᱵᱟᱨᱮ ᱛᱮᱵᱚᱱ ᱧᱮᱞᱮᱫ ᱜᱮᱭᱟ᱾ ᱟᱨ ᱟᱞᱮ ᱫᱚ ᱱᱚᱣᱟ 14 ᱛᱟᱹᱨᱤᱠᱷ ᱵᱟᱠᱷᱨᱟ ᱠᱚ ᱫᱚᱦᱚ ᱟᱠᱟᱫ ᱞᱮᱭᱟ, ᱱᱚᱣᱟ ᱴᱷᱤᱠ ᱜᱮᱭᱟ᱾ ᱛᱚ ᱟᱞᱮ ᱱᱚᱣᱟ ᱞᱮ ᱧᱟᱢ ᱠᱟᱱᱟ ᱡᱮ ᱵᱟᱝ ᱢᱮᱱᱩ ᱦᱤᱥᱟᱹᱵ ᱨᱮ ᱡᱚᱢ ᱠᱚ ᱮᱢᱟ ᱞᱮ ᱢᱟ᱾ ᱢᱟ ᱛᱚᱵᱮ ᱥᱟᱱᱟᱢ ᱵᱚᱭᱦᱟ ᱠᱚ ᱱᱚᱝᱠᱟ ᱜᱮ ᱜᱚᱲᱚ ᱟᱞᱮ ᱯᱮ, ᱟᱞᱮ ᱞᱮ ᱟᱥᱟᱜ ᱠᱟᱱᱟ ᱱᱚᱝᱠᱟ ᱚᱥᱩᱵᱤᱫᱷᱟ ᱨᱮ ᱢᱮᱱᱟᱜ ᱞᱮᱭᱟ, ᱟᱞᱮ ᱱᱤᱦᱟᱹᱛ ᱯᱮ ᱜᱚᱲᱚ ᱟᱞᱮᱭᱟ᱾ ଡିଷ୍ଟ୍ରିକ୍ଟର ମେନୁ ଥିଲା, ଅଲଗା ଅଲଗା ଡିଷ୍ଟ୍ରିକ୍ଟ ତାଙ୍କର ଅଲଗା ଅଲଗା ମେନୁ କହିଛି। ଆମେ ଯେଉଁ ପ୍ରଥମ ମେନୁଟା ପାଇଥିଲୁ ସେଟା ଗଞ୍ଜାମ ଡିଷ୍ଟ୍ରିକ୍ଟର ଥିଲା। ଆଉ ଏବେ ଯେଉଁ ପଠେଇଛି ଏଇଟା ଆପଣଙ୍କର ତିନିଟା ଛଅଟା ଜିପିର, ବଡ଼ପଳସା, ଝରାଡି, ଯଶୀପୁର, ଭିତରାମ୍ବା, ଅସନା। ପିଲାମାନେ କ'ଣ କହୁଛନ୍ତି ସାର୍, ଯୋଉ ମେନୁ ଏଠି ଲଗେଇଛନ୍ତି ଆପଣ, ହଁ। ସେ ମେନୁ କହୁଥିଲେ, ଏଇ ମେନୁର ସମାନ ଅଛି। ନାଇଁ ନାଇଁ, ସେଟା ଗଞ୍ଜାମ ଡିଷ୍ଟ୍ରିକ୍ଟର ବୋଧେ। ମୁଁ ଯାହା ଅନୁମାନ କରୁଛି, ଆଗରୁ ଲଗା ହେଇଥିଲା ନା। ନାଇଁ, ଏ ଯୋଉ ପିଲା ଗୁଡ଼ା ଯୋଉ ଆସିଲେ ସୁରଦା ଫାଷ୍ଟ। ହଁ। ହେଲେ ତ ସାର୍, କାଲି ତ ଚିକେନ୍ ନଥିଲା। କାଲି ତ ଚିକେନ୍ ନଥିଲା, ସକାଳେ ଇଡଲି ନଥିଲା, ଇଡଲି କ'ଣ ପାଇଁ ଦେଲେ? ଏଇଟା ମୟୂରଭଞ୍ଜ। ଶୁଣ, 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 ସେ ତୁମେ ଦେଖ, ମେନୁରେ ଦେଖ, ତୁମର ମାଛ ମାଂସ ବି କିଛି ନାହିଁ। କିନ୍ତୁ ଇଏ ଯିଏ ଆମକୁ ଖାଦ୍ୟ ଦେଉଛି, ସେ ତାର ହାତରେ ଲଇକି ଦେଉଛି। ସେମିତି ନାହିଁ, ଯୋଉଟା ଅଛି ସେଇଟା ଦିଅ, ମନ ଇଚ୍ଛା ଦେଲେ ନାଇଁ ହେବ ସେଟା। ମୁଁ ସେଇଟା ବି କଥା ହେବା ପାଇଁ ଆସିଛି। ଯୋଉଟା ମେନୁ ଅଛି ସେଇ ହିସାବରେ ଖାଇବ ତ ତୁମେ? ହଁ, ଠିକ୍ ଅଛି। ଠିକ୍ ଅଛି, ଦେବା ନାହିଁ ମାଂସ, ସେଟା କିଛି ଟେନସନ୍ ନାହିଁ। ହଁ, ମୁଁ ତାକୁ ବି କହୁଥିଲି, ପଚାର। ହଁ, ଠିକ୍ ଅଛି, କିଛି କଥା ନାହିଁ। ଦିନେ ଅଣ୍ଡା ବି ଦେଲା ବେଳେ। ତ ଅନ୍ୟ ପଞ୍ଚାୟତରେ ଅନ୍ୟ ପଞ୍ଚାୟତରେ ଜାମଦା ବ୍ଲକରେ ତ ଅଲଗା ଅଲଗା ଦେଉଛନ୍ତି ସେଠି। ଯେମିତି ଲିଷ୍ଟ ଅଛି ନା, ସେଇ ଜାଗାରେ ସେମିତି। କିଏ କହିଲା? ପର୍ସା ପଞ୍ଚାୟତର ପୁରା ବୋର୍ଡ ବନେଇକି ରଖିଛନ୍, ସାର୍କୁ ଛାଡ଼ିଛନ୍। ମୁଁ ଦେଖେଇଛି। ମୋର ପାଖରେ ତୁମେ ସେଟା ଭାବ ନା, ମୁଁ 26ଟା ବ୍ଲକରେ ଏଡ୍ ଅଛି, ଏଇଟା ମନେ ରଖିଛ। ମୁଁ ଏମିତି ସେମିତି ଲୋକ ରୋଷେଇ ନାଇଁ କରେ, ମାମୁକୁ ପଚାର। ବଟପର୍ସା ପଞ୍ଚାୟତର। ନା, ନା, ଇଏର ତ ଜାମଦା ବ୍ଲକରେ ତ ଆମ ଯେମିତି ଏଇଟା ଜାମଦା ବ୍ଲକ ସେ କହିଲି ପରା, ଜାମଦା ବ୍ଲକର ଅଲଗା ଥାଇପାରେ, ହେଲା, ଜାମଦା ବ୍ଲକର ଅଲଗା ଥାଇପାରେ, ତୁମର ରାଇରଙ୍ଗପୁର ବ୍ଲକର ଅଲଗା ଥାଇପାରେ। ଆମର ଯେହେତୁ ଛଅଟା ଜିପିର କଥା ମୁଁ କହୁଛି, ଛଅଟା ଜିପିର ଦେଖ ମେନୁ ଗୋଟେ ନି ଥିବ। ଏଇଟା ଯୋଉଟା ମେନୁ ଲଗା ହେଇଛି, ତାଙ୍କ ତ ସେମିତି ନି ଅଛି ସାର୍। ଏଇଟା ଯେମିତି ଅଛି ନା, ସେମିତି ନି ଅଛି। ତୁମେ କେମିତି ଜାଣିଲ ତାଙ୍କର ଏମିତି ନି ଅଛି? ପଠେଇଛନ୍ତି ସେମିତି। ପଠେଇଛନ୍ତି ମାନେ ସେଟା କହିଲି ପରା ଗଞ୍ଜାମ, ଏଇଟା ସବୁଠୁ ଆଗରେ ମେନୁଟା ବାହାର କରାହେଇଛି। ଆମେ ଏଇ ପାଇଁ ବି ବିଡିଓ ସାଙ୍ଗରେ ପରାମର୍ଶ କରିଥିଲୁ, ଭାଇ, ଓଡ଼ିଶା ସାରା ଗୋଟେ ମେନୁ କରନ୍ତୁ ଆପଣ। ଗଞ୍ଜାମ, କୋରାପୁଟ, ବାଲେଶ୍ୱର ଏମିତି। ଆମେ ଲଗେଇ ନାହିଁ, ସେଟା ଆଗରୁ କିଏ ଲଗେଇ ଦେଇଛି ମୁଁ ବି ଜାଣି ନାହିଁ। ଆମର କୋଭିଡ ସେଣ୍ଟର ଜିମ୍ମେଦାର କିଏ ରହିବ ଏଇଟା? ଏଟା ଲଗେଇଛି ଯେ ଜିମ୍ମେଦାର କିଏ ରହିବ ଏଇଟା? ଜିମ୍ମେଦାର ସେଟା କ୍ୟାନସେଲ କଲେ ପରା। କ୍ୟାନସେଲ କେମିତି, ଏମିତି କେମିତି ହେବ? ଆଗ ଷ୍ଟାର୍ଟିଂ କରବାର କଥା ନା। ବାବୁ, ସରକାର କେତେବେଳେ କ'ଣ ନିୟମ ପରିବର୍ତ୍ତନ କରୁଛି ସେଟା ତୁମେ ବି ଜାଣିପାରୁନ, ଆମେ ବି ଯେତେବେଳେ ଆମକୁ ଜଣାଉଛ ସେତେବେଳେ ଆମେ ଜାଣୁଛୁ। ଆଜି ତୁମର ଇଏ ପାଇଁ କୋଭିଡ ସେଣ୍ଟରରେ ଯୋଉ ଯେତେ ବି କରୋନା ସେଣ୍ଟର ହେଇଛି, ଆଗରେ କେତେ ଲକଡାଉନ ଥିଲା? 7 ଦିନ ଥିଲା ନାଇଁ, ଆମର ସରି, କ୍ୱାରେଣ୍ଟାଇନ୍ ଥିଲା, 14 ଦିନ ଥିଲା। ଏବେ ପୁଣି 7 ଦିନ କଲା। 7 ଦିନ ରହିବ, ମେଡିକାଲ ଟେଷ୍ଟ ରିପୋର୍ଟ ଆସିବ, 7 ଦିନ ପରେ ତୁମକୁ ଛୁଟି କରାଯିବ, ଆଉ 7 ଦିନ ହୋମ୍ କ୍ୱାରେଣ୍ଟାଇନ୍। ୟା ମଝିରେ କ'ଣ ହେଲା? 14 ଦିନ କ୍ୱାରେଣ୍ଟାଇନ୍ ଟିଏମସିରେ ରହିବ, ଆଉ 7 ଦିନ ସେପଟେ ରହିବ, ମାନେ 21 ପ୍ଲସ୍ 7, 28 ଦିନ ରହିବ। ଯେ କେତେବେଳେ ସରକାର କ'ଣ ପରିବର୍ତ୍ତନ କରୁଛି ସେ କଥା ଆମେ କହିପାରିବାନି। ତ ସରକାର କିଛି ନିୟମ ତ ଆମକୁ ପାଳନ କରତେ ହିଁ ହେବ। ଆଚ୍ଛା, ଆଜି ଚୁଡ଼ା ଦିଆ ହେଇଥିଲା, ଚିନି ଦିଆ ହେଇଛି। ଚିନି ଦେବ ନାଇଁ ତୁମେ, ଯେମିତି ମେନୁ, ଆମର ମେନୁ ଯେମିତି ଅଛି ସେମିତି ଦେବ। ଚୁଡ଼ା ଗୁଡ଼ ଲେଖା ହେଇଛି ତ ଚୁଡ଼ା ଗୁଡ଼ ଅର୍ ମୁଢ଼ି ଘୁଗୁନି ଜଳଖିଆରେ ଦେବ। ଆଉ ସ୍ନାକ୍ସରେ କ'ଣ ଦେଉଛ? ବିସ୍କୁଟ ଆଉ ଚା। ବିସ୍କୁଟ କେତେ ଲେଖା? କାଲି ବି ଦେଲେ। ସେ ଗୁଣ୍ଡା, ଗୁଣ୍ଡା। ସେଟା ବି ମୁଁ କହିଛି। ଗୁଣ୍ଡ କଥା କହିହେବ ନାହିଁ, କେନେ ମୁଁ ଯେତେବେଳେ ସାମାନ ପଠେଇଦେଲି ଏକ ଟେମ୍ପୁ ସାମାନ, ସେଟା ଯଦି ଜାକି ଦେଇ ହେଇକରି ଗୁଣ୍ଡ ହେଇଯାଇଥିବ, ମୁଁ କହିପାରିବି। ଆଗେ ଯେତେବେଳେ ପାର୍ଲେଜି ବିସ୍କୁଟ ଦେଲି, ସେତେବେଳେ କୁକୁର ଆକୁ ଖାଇତେ ଦେଲେ ନା, ବିହାରୀ? ସେଟା କୁକୁର ଆକୁ ଖାଇତେ କେନା ଦେଲ? କହିପାରିଲ ନାହିଁ ଯେ ଆମେ ଖାଇବୁ ନାହିଁ ବୋଲି? କିଏ ଦେଲେ? ଆମେ ଥିଲୁ ନା, ଆମେ ନାଇଁ ଥିଲୁ। ଟିକେ, ଟିକେ, ଟିକେ। ତୁମେ ଚନ୍ଦ୍ରଶେଖର, କାଲି କୁଆଡ଼େ ବାହାରେ ବୁଲୁଥିଲ ପରା, ପ୍ୟାଣ୍ଟ? ବାହାରେ ଯାଇନି ଆଜ୍ଞା। ଯାଇ କିଏ? ଏଇ ଆମର ଇଏ ସକାଳେ ବୁଲୁଥିଲା। ଆରେ ସାର୍, ଏଇଠୁ ମୁଁ ବେଶୀ ଦୂରେ ଯାଇନି ଆଜ୍ଞା। ସେମିତି ଖରାପ କାମ। ଶୁଣ ଆଜ୍ଞା, ଏଇଠୁ ବାଥରୁମ୍ ଯିବ, ଯାଉଛି। ହଁ, ନାଇଁ, ବାଥରୁମ୍ ଯାଅ, ବାଥରୁମ୍ ଯାଅ, ଲାଟ୍ରିନ୍ ମୁଁ ଯଦି ଚାହିଁବି ନା, ବାହାରେ ଗାଡ଼ି। ମୁଁ ଚାହିଁଲେ କିଛି, ମୁଁ ସେଫ୍ଟି ପାଇଁ ଆସିଛି। କିନ୍ତୁ ଏଇଠୁ ଏତିକି ଟାଇମ୍ ମୁଁ ଚାଲିଥିଲି। ସେଥିପାଇଁ ଲୋକମାନେ ଏତେ ହାଲା ଆପଣଙ୍କର ସେଫ୍ଟି, ଆମର ସେଫ୍ଟି, ସମସ୍ତଙ୍କ ପାଇଁ ସେଫ୍ଟି ହିଁ କରାଯାଉଛି। କେତେ ଦୂରେ ମୋର ଏଇ ଭାଉଜର ଦେଖିଥିଲେ, ମୁଁ କେତେ ଦୂରେ ଯାଇଥିଲି। ଏଇଠୁ ଏତିକି ତ ତୁମର ଗାଁ ଲୋକ ନି କହୁଛ। ନାଇଁ, ସେ ଗାଁ ଲୋକ କହୁଛେ, ସେମାନେ ସାମ୍ନାରେ ଆସୁନି କହୁଛେ, ସେମାନେ କାହିଁକି ଆସୁଛନ୍ତି ନାଇଁ? ଆଉ ଲୋକ ଆସି ତୁମକୁ ସେଇଦିନ କୁହାହେଲା। ଘର ଆସି ତିନି ଜଣ ରଖିଦେଲେ ଲୋକ, ସେମାନେ ଜଣେ ଧରା ନାଇଁ ପଡୁଛନ୍। ସେଗୁଡ଼ା କୁଆଡ଼େ ଗଲେ? ଆଜି ଆସୁଛନ୍ତି ମେଡିକାଲ ବାଲା, କାଲିଠୁ ତାଙ୍କ ତଦନ୍ତ ଚାଲିଛି। ସେଗୁଡ଼ା ସବୁ ମରିଗଲେ। ଆପଣ ଏଇଠି ଦେଖେଇଦେବି ପୁରା ରିପୋର୍ଟ ମୁଁ। ᱟᱨ ᱡᱟᱦᱟᱸᱭ ᱠᱚ ᱠᱚᱨᱚᱱᱴᱟᱭᱤᱱ ᱠᱷᱚᱱ ᱠᱚ ᱵᱤᱫᱟᱹᱭ ᱠᱮᱫ ᱠᱚᱣᱟ, ᱢᱮᱱ ᱫᱚᱠᱚ ᱪᱷᱩᱴᱤ ᱠᱮᱫ ᱠᱚᱣᱟ, ᱩᱱᱠᱩ ᱦᱚᱸ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱯᱨᱳᱛᱥᱟᱦᱚᱱ ᱨᱟᱥᱤ ᱞᱮᱠᱟᱛᱮ 2000 ᱴᱟᱠᱟ ᱡᱟᱦᱟᱸ ᱧᱟᱢᱚᱜ ᱠᱟᱱᱟ, ᱚᱱᱟ ᱦᱚᱸ ᱩᱱᱠᱩ ᱵᱤᱫᱟᱹᱭ ᱚᱠᱛᱚ ᱨᱮ ᱥᱚᱨᱯᱚᱧᱪ ᱯᱟᱦᱴᱟ ᱥᱮᱱ ᱠᱷᱚᱱ ᱵᱟᱝ ᱠᱚ ᱧᱟᱢ ᱟᱠᱟᱫᱼᱟ ᱢᱮᱱᱛᱮ ᱩᱱᱠᱩ ᱦᱚᱸ ᱟᱠᱚᱣᱟᱜ ᱵᱷᱤᱰᱤᱭᱳ ᱛᱟᱞᱟ ᱛᱮᱠᱚ ᱞᱟᱹᱭ ᱥᱚᱫᱚᱨ ᱟᱠᱟᱫᱼᱟ᱾ ᱠᱚᱨᱚᱱᱴᱟᱭᱤᱱ ᱥᱮᱱᱴᱟᱨ ᱠᱷᱚᱱ ᱱᱚᱝᱠᱟᱱ ᱵᱮᱣᱨᱟ ᱤᱫᱤ ᱛᱮ ᱵᱩᱫᱽᱫᱷᱤᱡᱤᱵᱤ ᱢᱚᱦᱚᱞ ᱨᱮ ᱩᱥᱟᱹᱫ ᱧᱮᱞ ᱧᱟᱢᱚᱜ ᱠᱟᱱᱟ᱾ ᱡᱳᱥᱯᱩᱨ ᱡᱤᱯᱤ ᱠᱚᱣᱟᱨᱮᱱᱴᱟᱭᱤᱱ ᱥᱮᱱᱴᱟᱨ ᱞᱮ ᱛᱟᱦᱮᱸ ᱞᱮᱱᱟ ᱛᱟᱦᱮᱸᱫ, ᱱᱤᱛᱚᱜ ᱫᱚ 9 ᱫᱤᱱ ᱦᱩᱭᱱᱟ ᱛᱟᱞᱮ, ᱛᱚ ᱟᱞᱮ ᱫᱚ ᱚᱰᱚᱠ ᱮᱱᱟᱞᱮ, ᱚᱲᱟᱜ ᱠᱚ ᱵᱷᱮᱡᱟᱭᱮᱫ ᱞᱮᱭᱟ᱾ ᱟᱫᱚ ᱱᱚᱣᱟ ᱯᱨᱚᱵᱞᱮᱢ ᱦᱩᱭᱩᱜ ᱠᱟᱱᱟ, ᱚᱱᱟ ᱡᱚᱢ ᱠᱚᱨᱮᱱᱟᱜ ᱛᱟᱦᱮᱱ, ᱚᱱᱟ ᱛᱟᱵᱮᱱ ᱠᱚ ᱯᱩᱜᱱᱟᱹ ᱦᱩᱞᱟᱹ ᱠᱚ ᱮᱢᱟᱞᱮ ᱠᱟᱱᱟ, ᱫᱟᱠᱟ ᱠᱚ ᱯᱩᱴᱩᱥ ᱯᱩᱴᱩᱥ ᱠᱚ ᱪᱚᱸᱫᱟᱭᱮᱫᱼᱟ ᱠᱚ, ᱛᱟᱨᱯᱚᱨᱮ ᱩᱛᱩ ᱦᱚᱸ ᱯᱩᱨᱟᱹ ᱢᱟᱱᱮ ᱜᱷᱟᱴᱤᱭᱟ ᱥᱤᱥᱴᱮᱢ ᱠᱚ ᱠᱚᱨᱟᱣ ᱟᱞᱮ ᱠᱟᱱᱟ᱾ ᱟᱫᱚ ᱚᱱᱟ ᱠᱚ ᱟᱞᱮ ᱵᱮᱥ ᱵᱟᱞᱮ ᱵᱩᱡᱷᱟᱹᱣ ᱞᱮᱫ ᱛᱮ ᱛᱟᱭᱚᱢ ᱫᱚ ᱠᱚᱢᱯᱞᱮᱱᱮᱫᱼᱟ ᱞᱮ ᱟᱞᱮ ᱫᱚ᱾ ᱠᱚᱨᱚᱱᱴᱟᱭᱤᱱ ᱥᱮᱱᱴᱟᱨ ᱨᱮ ᱟᱯᱮ ᱫᱚ ᱚᱱᱟ ᱡᱟᱦᱟᱱᱟᱜ ᱵᱤᱞᱤ ᱠᱚ ᱟᱨ ᱡᱤᱞ ᱠᱚᱫᱚ ᱠᱚ ᱠᱷᱟᱣᱟ ᱞᱮᱫ ᱯᱮᱭᱟ ᱪᱮ ᱵᱟᱝ ᱦᱟᱯᱛᱟ ᱨᱮ? ᱵᱟᱝ, ᱠᱷᱟᱣᱟ ᱞᱮᱫ ᱞᱮᱭᱟ ᱠᱚ, ᱵᱟᱹᱠᱤ ᱥᱚᱯᱛᱟᱦᱚ ᱨᱮ ᱢᱤᱫ ᱫᱷᱟᱣ ᱜᱮ ᱡᱤᱞ ᱟᱨ ᱢᱤᱫ ᱫᱷᱟᱣ ᱜᱮ ᱵᱤᱞᱤ᱾ ᱟᱨ ᱢᱮᱱᱩ ᱦᱤᱥᱟᱹᱵ ᱨᱮ ᱚᱱᱟ ᱵᱟᱠᱚ ᱠᱚᱨᱟᱣ ᱫᱟᱲᱮᱭᱟᱜ ᱠᱟᱱᱟ᱾ ᱢᱟᱱᱮ ᱢᱮᱱᱮᱫᱼᱟ ᱠᱚ᱾ ᱟᱪᱪᱷᱟ, ᱟᱯᱮᱭᱟᱜ ᱡᱟᱦᱟᱸ ᱢᱮᱱᱩ ᱛᱟᱦᱮᱱ ᱠᱟᱱᱟ, ᱡᱟᱦᱟᱸ ᱛᱮ ᱡᱚᱢ ᱧᱩ ᱯᱮ ᱠᱚᱨᱟᱣᱟ, ᱚᱱᱟ ᱢᱮᱱᱩ ᱨᱮᱫᱚ ᱡᱟᱦᱟᱸᱭᱟᱜ ᱥᱤᱜᱽᱱᱮᱪᱟᱨ ᱛᱟᱦᱮᱱ ᱠᱟᱱᱟ ᱪᱮ ᱵᱟᱝᱟ? ᱵᱤᱰᱤᱳᱣᱟᱜ ᱞᱟᱛᱟᱨ ᱨᱮ, ᱵᱟᱠᱷᱟᱱ ᱥᱚᱨᱯᱚᱧᱪᱟᱜ, ᱠᱚᱞᱮᱠᱴᱚᱨᱟᱜ? ᱚᱠᱟ ᱥᱤᱜᱽᱱᱮᱪᱟᱨ ᱦᱚᱸ ᱵᱟᱹᱪᱩᱜ ᱟᱱᱟ ᱢᱤᱫᱴᱟᱝ ᱦᱚᱸ, ᱚᱠᱟ ᱠᱚᱞᱮᱠᱴᱚᱨᱟᱜ ᱦᱚᱸ ᱵᱟᱝ, ᱵᱤᱰᱤᱳ ᱦᱚᱸ ᱵᱟᱝ, ᱟᱨ ᱥᱚᱨᱯᱚᱧᱪᱟᱜ ᱦᱚᱸ᱾ ᱱᱚᱝᱠᱟ ᱜᱮᱠᱚ ᱞᱟᱜᱟᱣ ᱟᱠᱟᱫ ᱟᱨ ᱠᱚ ᱢᱮᱱᱟ ᱱᱚᱣᱟ ᱜᱮ ᱞᱟᱹᱜᱩᱜᱼᱟ? ᱦᱳᱭ, ᱱᱚᱣᱟ ᱜᱮ ᱞᱟᱹᱜᱩᱜᱼᱟ᱾ ᱛᱟᱨᱯᱚᱨᱮ ᱚᱱᱟ ᱵᱷᱤᱛᱤᱨ ᱨᱮᱠᱚ ᱞᱟᱜᱟᱣ ᱟᱠᱟᱫ ᱞᱮᱭᱟ, ᱚᱱᱟ ᱢᱮᱱᱩ ᱦᱚᱸ ᱢᱮᱱᱟᱜᱼᱟ, ᱱᱚᱣᱟ ᱫᱚ ᱜᱚᱧᱡᱟᱢ ᱰᱤᱥᱴᱨᱤᱠᱴ ᱨᱮᱱᱟᱜ ᱠᱟᱱᱟ᱾ ᱟᱨ ᱜᱚᱧᱡᱟᱢ ᱰᱤᱥᱴᱨᱤᱠᱴ ᱠᱷᱟᱱ ᱫᱚ ᱱᱚᱣᱟ ᱢᱟ ᱢᱚᱭᱩᱨᱵᱷᱚᱸᱡᱽ ᱰᱤᱥᱴᱨᱤᱠᱴ ᱠᱟᱱᱟ, ᱟᱨ ᱱᱚᱰᱮ ᱵᱟᱝ ᱞᱟᱜᱟᱣ ᱠᱟᱛᱮᱫ ᱱᱚᱰᱮ ᱫᱚ ᱮᱴᱟᱜ ᱰᱤᱥᱴᱨᱤᱠᱴ ᱨᱮᱱᱟᱜ ᱠᱚ ᱞᱟᱜᱟᱣ ᱠᱟᱜᱼᱟ, ᱟᱨ ᱦᱟᱱᱟ ᱫᱚ ᱦᱟᱱᱟ ᱜᱚᱧᱡᱟᱢ ᱰᱤᱥᱴᱨᱤᱠᱴ ᱱᱚᱰᱮ ᱠᱚ ᱞᱟᱜᱟᱣ ᱠᱟᱜᱼᱟ᱾ ᱚᱱᱮ ᱨᱩᱢ ᱨᱮᱠᱚ ᱮᱢᱟᱜ ᱞᱮᱭᱟ, ᱵᱮᱰᱥᱤᱴ ᱛᱟᱦᱮᱸ ᱞᱮᱱᱟ, ᱵᱮᱰ ᱦᱚᱸ, ᱟᱨ ᱚᱸᱰᱮ ᱜᱚᱫᱤ ᱯᱷᱚᱫᱤ ᱦᱚᱸ ᱛᱟᱦᱮᱸ ᱞᱮᱱᱟ, ᱛᱟᱨᱯᱚᱨᱮ ᱢᱚᱥᱟᱨᱤ ᱫᱚ ᱵᱟᱠᱚ ᱮᱢᱟᱜ ᱞᱮᱭᱟ᱾ ᱟᱨ ᱱᱚᱣᱟ ᱥᱟᱵᱚᱱ ᱥᱩᱱᱩᱢ ᱠᱚ ᱮᱢᱟᱜ ᱞᱮᱭᱟ, ᱢᱤᱫ ᱫᱷᱟᱣ ᱠᱚ ᱮᱢᱟᱜ ᱞᱮᱭᱟ, ᱟᱨ 9 ᱫᱤᱱ ᱦᱩᱭᱮᱱ ᱨᱮᱦᱚᱸ ᱵᱟᱠᱚ ᱮᱢᱟ ᱞᱮ ᱠᱟᱱᱟ ᱫᱚᱦᱲᱟ ᱫᱚ᱾ ᱢᱟᱱᱮ ᱢᱤᱫ ᱫᱷᱟᱣ ᱜᱮ ᱢᱟᱛᱨᱚ ᱠᱚ ᱮᱢᱟᱫ ᱯᱮ? ᱦᱳᱭ, ᱢᱤᱫ ᱫᱷᱟᱣ ᱜᱮᱠᱚ ᱮᱢᱟᱜ ᱞᱮᱭᱟ᱾ ᱡᱟᱦᱟᱸ ᱞᱮ ᱥᱮᱴᱮᱨ ᱮᱱᱟ, ᱩᱱ ᱡᱚᱦᱚᱜ ᱠᱚ ᱮᱢ ᱟᱠᱟᱫ ᱞᱮᱭᱟ, ᱟᱨ ᱱᱤᱛᱚᱜ ᱵᱟᱠᱚ ᱮᱢ ᱟᱠᱟᱫ ᱞᱮᱭᱟ ᱢᱤᱫ ᱫᱷᱟᱣ᱾ ᱚᱱᱟ ᱦᱩᱰᱤᱧ ᱦᱩᱰᱤᱧ 5 ᱴᱟᱠᱟ᱾ ᱦᱩᱰᱤᱧ ᱦᱩᱰᱤᱧ 5 ᱴᱟᱠᱟ ᱵᱟᱞᱟ ᱠᱟᱱᱟ, ᱚᱱᱟ ᱥᱟᱵᱚᱱ ᱦᱚᱸ, ᱟᱨ ᱠᱚᱞᱜᱮᱴ ᱦᱚᱸ ᱦᱩᱰᱤᱧᱟᱜ ᱠᱟᱱᱟ᱾ ᱛᱤᱱᱟᱹᱜ ᱫᱤᱱ ᱨᱮᱯᱮ ᱪᱟᱵᱟ ᱠᱮᱜᱼᱟ ᱚᱱᱟ ᱠᱚ? ᱪᱟᱵᱟᱭᱮᱱᱟ, ᱦᱩᱭᱱᱟ ᱚᱱᱠᱟ 5 ᱫᱤᱱ ᱜᱟᱱ ᱫᱚ᱾ ᱟᱨ ᱥᱟᱨᱮᱡ ᱫᱤᱱ ᱫᱚ ᱪᱮᱫ ᱛᱮᱯᱮ ᱡᱚᱲᱟᱣ ᱮᱱᱟ? ᱥᱟᱨᱮᱡ ᱫᱤᱱ ᱫᱚ ᱛᱟᱨᱯᱚᱨᱮ ᱱᱤᱡᱮ ᱞᱮ ᱟᱹᱜᱩ ᱞᱟᱜᱼᱟ, ᱛᱟᱨᱯᱚᱨᱮ ᱤᱱᱟᱹ ᱞᱮ ᱚᱡᱚᱜ ᱠᱮᱜᱼᱟ᱾ ᱚ, ᱡᱟᱦᱟᱸ ᱵᱟᱡᱟᱨ ᱠᱷᱚᱱ ᱯᱮ ᱥᱟᱵ ᱛᱚᱨᱟ ᱞᱟᱜᱼᱟ? ᱦᱳᱭ, ᱦᱳᱭ᱾ ᱚᱱᱟ ᱛᱮᱯᱮ ᱡᱚᱲᱟᱣ ᱮᱱᱟ? ᱦᱳᱭ᱾ ᱱᱚᱣᱟ ᱠᱚ ᱤᱫᱤ ᱠᱟᱛᱮ ᱵᱟᱯᱮ ᱠᱚᱢᱯᱞᱮᱱ ᱞᱟᱜᱼᱟ ᱚᱸᱰᱮ ᱠᱣᱟᱨᱮᱱᱴᱟᱭᱤᱱ ᱥᱮᱱᱴᱟᱨ ᱨᱮ? ᱠᱚᱢᱯᱞᱮᱱ ᱢᱮᱱ ᱞᱟᱜᱼᱟ ᱞᱮ, ᱛᱟᱨᱯᱚᱨᱮ ᱟᱡ ᱮ ᱢᱮᱱᱟ ᱦᱤᱡᱩᱜᱼᱟ, ᱦᱤᱡᱩᱜᱼᱟ ᱚᱱᱠᱟᱭᱮᱜᱼᱟᱭ᱾ ᱟᱨ ᱵᱟᱭ ᱦᱮᱡ ᱞᱮᱱᱟ? ᱦᱳᱭ᱾ ᱱᱚᱜᱼᱚᱭ ᱯᱩᱨᱟᱹᱣ ᱮᱱᱟ? ᱦᱳᱭ, ᱛᱟᱨᱯᱚᱨᱮ ᱱᱤᱛᱚᱜ ᱟᱨ ᱯᱩᱨᱟᱹᱣ ᱮᱱᱟ, ᱛᱮᱦᱮᱧ ᱟᱨᱦᱚᱸ ᱢᱮᱱ ᱞᱟᱜᱼᱟ, ᱢᱮᱱᱟ ᱟᱹᱜᱩ ᱟᱯᱮᱧ ᱚᱱᱠᱟᱭᱮᱜᱼᱟᱭ᱾ ᱛᱮᱦᱮᱧ ᱟᱞᱮ ᱢᱟ ᱦᱤᱡᱩᱜ ᱠᱟᱱᱟᱞᱮ ᱮᱱᱠᱷᱟᱱ ᱫᱚ᱾ ᱱᱤᱛᱚᱜ ᱡᱮ ᱟᱯᱮ ᱪᱷᱩᱴᱤ ᱠᱮᱫ ᱯᱮᱭᱟ ᱠᱚ, ᱟᱹᱛᱩ ᱫᱤᱥᱚᱢ ᱨᱮ ᱪᱮᱫ ᱞᱮᱠᱟ ᱯᱮ ᱛᱟᱦᱮᱱᱟ? ᱡᱟᱦᱟᱱᱟᱜ ᱠᱚ ᱞᱟᱹᱭ ᱟᱠᱟᱫ ᱯᱮᱭᱟ ᱪᱮ ᱵᱟᱝ? ᱦᱳᱭ, ᱢᱮᱱ ᱠᱟᱜ ᱞᱮᱭᱟ ᱠᱚ, ᱢᱮᱱᱟ ᱠᱚ 7 ᱫᱤᱱ ᱛᱟᱦᱮᱱ ᱯᱮ ᱚᱲᱟᱜ ᱨᱮᱜᱮ, ᱚᱱᱠᱟᱭᱮᱜᱼᱟ ᱠᱚ᱾ ᱦᱮᱸ᱾ ᱦᱟᱱᱛᱮ ᱱᱟᱛᱮ ᱟᱞᱚ ᱯᱮ ᱫᱟᱬᱟ ᱵᱟᱲᱟᱭᱟ, ᱚᱱᱠᱟᱭᱮᱜᱼᱟ ᱠᱚ᱾ ᱦᱮᱸ᱾ ᱚᱥᱩᱵᱤᱫᱷᱟ ᱠᱷᱟᱱ ᱫᱚ ᱱᱟᱦᱟᱜ ᱟᱥᱟ ᱫᱤᱫᱤ ᱴᱷᱮᱱ ᱠᱚ ᱯᱷᱳᱱ ᱯᱮ, ᱵᱟᱠᱷᱟᱱ ᱤᱧ ᱴᱷᱮᱱ ᱯᱷᱳᱱ ᱯᱮ, ᱚᱱᱠᱟᱭᱮᱜᱼᱟ ᱠᱚ᱾ ᱟᱨ ᱱᱤᱛᱚᱜ ᱠᱚ ᱪᱷᱩᱴᱤ ᱠᱮᱫ ᱯᱮᱭᱟ, 2000 ᱴᱟᱠᱟ ᱯᱨᱳᱛᱥᱟᱦᱚᱱ ᱨᱟᱥᱤ ᱧᱟᱢᱚᱜ ᱠᱟᱛᱷᱟ, ᱟᱯᱮ ᱫᱚᱠᱚ ᱮᱢᱟᱫ ᱯᱮᱭᱟ ᱪᱮ ᱵᱟᱝᱟ? ᱟᱞᱮ ᱫᱚ ᱥᱚᱨᱯᱚᱧᱪ ᱮ ᱢᱮᱛᱟ ᱞᱮ ᱠᱟᱱᱟ, ᱢᱮᱱᱟ ᱠᱚ ᱚᱱᱟ ᱵᱟᱠᱷᱨᱟ ᱛᱮ ᱵᱷᱮᱡᱟᱭᱟᱠᱚ ᱟᱨ ᱧᱟᱢᱟ ᱱᱟᱦᱟᱜ ᱯᱮ, ᱚᱱᱠᱟᱭ ᱞᱟᱹᱭ ᱟᱯᱮ ᱚᱱᱠᱟᱭᱮᱜᱼᱟᱭ᱾ ᱟᱨ ᱱᱚᱣᱟ ᱢᱟ ᱮᱠᱪᱩᱭᱮᱞᱤ ᱢᱟᱱᱮ ᱪᱷᱩᱴᱤ ᱥᱟᱶᱛᱮ ᱫᱚ ᱵᱟᱭ ᱮᱢ ᱟᱠᱟᱫ ᱯᱮᱭᱟ? ᱵᱟᱝᱜᱮ᱾ ᱢᱮᱱᱮᱜᱼᱟᱭ ᱛᱤᱥᱮ ᱮᱢᱟ ᱯᱮᱭᱟ? ᱚᱱᱠᱟ ᱢᱟ ᱰᱮᱴ ᱯᱷᱤᱠᱥ ᱵᱟᱹᱪᱩᱜ ᱟᱱᱟᱝ, ᱟᱫᱚᱭ ᱢᱮᱱᱮᱜᱼᱟ ᱯᱷᱳᱱ ᱟᱯᱮᱧ ᱚᱱᱠᱟᱭᱮᱜᱼᱟᱭ᱾ ᱠᱣᱟᱨᱮᱱᱴᱟᱭᱤᱱ ᱥᱮᱱᱴᱟᱨ ᱠᱷᱚᱱ ᱱᱚᱝᱠᱟᱱ ᱵᱮᱣᱨᱟ ᱫᱤᱛᱮ ᱵᱩᱫᱽᱫᱷᱤᱡᱤᱵᱤ ᱢᱚᱦᱚᱞ ᱨᱮ ᱩᱥᱟᱹᱫ ᱨᱮᱱᱟᱜ ᱢᱚᱦᱚᱞ ᱛᱤᱸᱜᱩ ᱨᱟᱠᱟᱵ ᱟᱠᱟᱱᱟ᱾